20 20 40 ᱰᱚᱞᱟᱨ᱾ ᱛᱚ ᱚᱞᱢᱳᱥᱴ ᱛᱤᱱᱟᱹᱜ ᱦᱩᱭᱩᱜ ᱠᱟᱱᱟ? 3000 ᱜᱟᱱ ᱦᱩᱭᱩᱜ ᱠᱟᱱᱟ ᱱᱟᱦᱟᱜ᱾ ᱪᱚᱴ ᱛᱮᱞᱤᱧ ᱦᱮᱡ ᱮᱱᱟ, ᱟᱨ ᱪᱚᱴ ᱠᱷᱚᱱ ᱛᱟᱭᱚᱢ ᱥᱮᱫᱟᱜ ᱥᱤᱴᱤ ᱵᱷᱤᱭᱩ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱢᱮᱱᱟᱜᱼᱟ᱾ ᱟᱨ ᱯᱩᱨᱟᱹ ᱥᱤᱴᱤ ᱨᱮᱭᱟᱜ ᱤᱯᱤᱞ ᱞᱮᱠᱟ ᱡᱚᱛᱚ ᱧᱮᱞᱚᱜ ᱠᱟᱱᱟ᱾ ᱟᱨ ᱱᱚᱰᱮ ᱧᱮᱞ ᱯᱮ, ᱱᱚᱰᱮ ᱠᱤᱪᱷᱤ ᱜᱟᱱ, ᱱᱚᱰᱮ ᱫᱚ ᱪᱟᱸᱫᱚ ᱢᱟᱢᱚ ᱢᱮᱱᱟᱭᱟ᱾ ᱛᱚ ᱱᱚᱝᱠᱟ ᱠᱤᱪᱷᱩ ᱥᱤᱴᱤ ᱨᱮᱭᱟᱜ ᱨᱟᱣᱩᱱᱰ ᱵᱷᱤᱭᱩ ᱢᱮᱱᱟᱜᱼᱟ, ᱟᱹᱰᱤ ᱱᱟᱯᱟᱭ᱾ ᱟᱨ ᱱᱩᱭ ᱯᱩᱭᱞᱩ ᱫᱷᱟᱣ ᱩᱱᱟᱹᱜ ᱪᱚᱴ ᱮ ᱦᱮᱡ ᱟᱠᱟᱱᱟ, ᱚᱞᱢᱳᱥᱴ 351 ᱯᱷᱞᱳᱨ, ᱛᱚ 51 ᱢᱤᱴᱟᱨ᱾ ᱤᱧ ᱛᱮᱦᱮᱧ ᱫᱷᱟᱹᱵᱤᱡ ᱟᱹᱰᱤ ᱜᱟᱱ ᱫᱤᱥᱚᱢ ᱤᱧ ᱫᱟᱬᱟ ᱟᱠᱟᱫᱼᱟ, ᱢᱮᱱᱠᱷᱟᱱ ᱤᱧ ᱱᱤᱛᱚᱝ ᱡᱟᱦᱟᱸ ᱫᱤᱥᱚᱢ ᱨᱮ ᱢᱤᱱᱟᱹᱧᱟ, ᱚᱱᱟ ᱨᱮᱭᱟᱜ ᱫᱤᱥᱚᱢ ᱨᱮᱭᱟᱜ ᱠᱟᱹᱦᱱᱤ ᱫᱚ ᱜᱤᱫᱽᱨᱟᱹ ᱠᱷᱚᱱᱤᱧ ᱟᱸᱡᱚᱢ ᱟᱸᱡᱚᱢ ᱛᱮᱧ ᱦᱮᱡ ᱟᱠᱟᱱᱟ᱾ ᱨᱟᱵᱚᱱ ᱵᱟᱨᱮᱛᱮ, ᱢᱟᱱᱮ ᱞᱚᱝᱠᱟ ᱨᱮ ᱢᱤᱱᱟᱹᱧᱟ, ᱨᱟᱵᱚᱱᱟᱜ ᱞᱚᱝᱠᱟ, ᱢᱟᱱᱮ ᱥᱨᱤᱞᱚᱝᱠᱟ ᱨᱮ ᱢᱤᱱᱟᱹᱧᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱢᱚ ᱦᱟᱸᱥᱫᱟ᱾ ᱛᱚ ᱥᱨᱤᱞᱚᱝᱠᱟ ᱵᱟᱨᱮᱛᱮ ᱢᱟ ᱜᱤᱫᱽᱨᱟᱹ ᱠᱷᱚᱱ ᱯᱮ ᱟᱸᱡᱚᱢ ᱠᱟᱜᱼᱟ ᱠᱤ ᱨᱟᱢᱟᱭᱚᱱ ᱵᱤᱥᱚᱭ ᱛᱮ ᱦᱟᱱᱟ ᱱᱟᱣᱟ, ᱵᱟᱴ ᱤᱧ ᱱᱤᱛᱚᱝ ᱱᱤᱡᱮᱧ ᱦᱮᱡ ᱟᱠᱟᱱᱟ ᱠᱤ ᱥᱟᱹᱨᱤᱜᱮ ᱞᱚᱝᱠᱟ ᱨᱮ, ᱥᱨᱤᱞᱚᱝᱠᱟ ᱨᱮ ᱪᱮᱫ ᱠᱚ ᱢᱮᱱᱟᱜᱼᱟ, ᱪᱮᱫ ᱵᱟᱝᱟ, ᱚᱱᱟ ᱠᱚ ᱵᱚᱱ ᱧᱮᱞᱟ᱾ ᱟᱨ ᱱᱤᱛᱚᱝ ᱯᱮ ᱧᱮᱞᱮᱜᱼᱟ ᱞᱳᱴᱟᱥ ᱴᱟᱣᱟᱨ ᱞᱟᱛᱟᱨ ᱨᱮ ᱢᱤᱱᱟᱹᱧᱟ᱾ ᱛᱚ ᱱᱚᱣᱟ ᱪᱚᱴ ᱚᱱᱟ ᱵᱚᱱ ᱥᱮᱱᱚᱜᱼᱟ᱾ ᱛᱚ ᱫᱮᱞᱟ ᱵᱚᱱ ᱛᱮᱦᱮᱧ, ᱛᱚ ᱛᱮᱦᱮᱧ ᱫᱚ ᱱᱟᱜ ᱠᱚᱞᱚᱢᱵᱳ, ᱡᱟᱦᱟᱸ ᱫᱚ ᱢᱟᱨᱟᱝ ᱥᱤᱴᱤ ᱠᱟᱱᱟ ᱥᱨᱤᱞᱚᱝᱠᱟ ᱨᱮᱭᱟᱜ, ᱚᱱᱟ ᱵᱚᱱ ᱮᱠᱥᱯᱞᱳᱨᱟ ᱟᱨ ᱧᱮᱞᱟᱵᱚᱱ᱾ ᱚᱱᱟ ᱥᱟᱶ ᱥᱟᱶᱛᱮ ᱟᱨ 15-20 ᱫᱤᱱ ᱥᱨᱤᱞᱚᱝᱠᱟ ᱨᱮ ᱱᱟᱜ ᱵᱚᱱ ᱛᱟᱦᱮᱱᱟ᱾ ᱯᱷᱟᱥᱴ ᱮᱯᱤᱥᱳᱰ ᱮᱦᱚᱵᱚᱜ ᱠᱟᱱᱟ ᱥᱨᱤᱞᱚᱝᱠᱟ ᱨᱮᱭᱟᱜ, ᱟᱹᱰᱤ ᱢᱚᱥᱛ ᱦᱩᱭᱩᱜᱼᱟ ᱚᱱᱟ ᱯᱩᱨᱟᱹ ᱮᱯᱤᱥᱳᱰ᱾ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱱᱤᱛᱚᱜ ᱚᱸᱰᱮ ᱜᱳᱞᱰᱮᱱ ᱠᱮᱯᱷᱮ ᱴᱷᱮᱱ ᱞᱤᱧ ᱦᱮᱡ ᱟᱠᱟᱱᱟ, ᱡᱟᱦᱟᱸ ᱴᱷᱮᱱ ᱫᱚ ᱵᱷᱮᱡᱤᱴᱮᱵᱚᱞ, ᱢᱟᱱᱮ ᱵᱷᱮᱡᱤᱴᱮᱨᱤᱭᱟᱱ ᱡᱚᱢᱟᱜ ᱧᱟᱢᱚᱜᱼᱟ, ᱟᱹᱰᱤ ᱱᱟᱯᱟᱭᱟ᱾ ᱦᱚᱞᱟ ᱢᱟᱦᱫᱮᱨ ᱠᱷᱚᱱ ᱢᱟ ᱛᱟᱢᱤᱞ ᱡᱚᱢᱟᱜ ᱞᱤᱧ ᱡᱚᱢᱮᱫ ᱛᱟᱦᱮᱸᱫ, ᱵᱟᱴ ᱛᱮᱦᱮᱧ ᱫᱚ ᱧᱮᱞᱮᱫᱼᱟ ᱞᱤᱧ ᱛᱟᱢᱤᱞ ᱜᱮ, ᱵᱟᱴ ᱵᱷᱮᱡᱤᱴᱮᱵᱚᱞ᱾ ᱱᱚᱰᱮ ᱧᱮᱞ ᱯᱮ, ᱟᱹᱰᱤ ᱜᱟᱱ ᱥᱩᱭᱤᱴ ᱟᱭᱴᱮᱢ ᱢᱮᱱᱟᱜᱼᱟ, ᱚᱱᱟ ᱥᱟᱶᱛᱮ ᱱᱚᱰᱮ ᱵᱟᱲᱟ, ᱵᱟᱲᱟ, ᱥᱟᱢᱳᱥᱟ, ᱵᱟᱲᱟ ᱟᱨ ᱤᱰᱞᱤ, ᱡᱟᱦᱟᱸ ᱛᱟᱢᱤᱞ ᱦᱚᱲ ᱠᱚ ᱡᱚᱢᱟ, ᱚᱱᱠᱟᱱᱟᱜ ᱡᱚᱢᱟᱜ ᱢᱮᱱᱟᱜᱼᱟ᱾ ᱛᱚ ᱱᱩᱭᱟᱜ ᱡᱚᱢᱟᱜ ᱦᱮᱡ ᱟᱠᱟᱱᱟ, ᱱᱚᱰᱮ ᱧᱮᱞ ᱫᱟᱲᱮᱭᱟᱜ ᱠᱟᱱᱟ ᱯᱮ, ᱫᱟᱠᱟ ᱢᱮᱱᱟᱜᱼᱟ, ᱫᱟᱹᱞ ᱢᱮᱱᱟᱜᱼᱟ, ᱟᱨ ᱪᱮᱫ ᱠᱟᱹᱰᱤ ᱠᱚᱪᱚ ᱢᱮᱱᱟᱜᱼᱟ, ᱟᱲᱟᱜ ᱠᱚ᱾ ᱛᱚ ᱱᱚᱝᱠᱟᱱᱟᱜ ᱡᱚᱢᱟᱜ ᱢᱮᱱᱟᱜᱼᱟ ᱱᱚᱰᱮ᱾ ᱛᱚ ᱤᱧᱟᱹᱜ ᱚᱱᱟ ᱡᱚᱢᱟᱜ ᱱᱤᱛᱚᱝ ᱦᱤᱡᱩᱜᱼᱟ, ᱤᱧᱟᱹᱜ ᱚᱱᱟ ᱡᱚᱢᱟᱜ ᱦᱤᱡᱩᱜᱼᱟ, ᱪᱮᱫᱟᱜ ᱥᱮ ᱵᱟᱨ ᱯᱮ ᱫᱤᱱ ᱦᱩᱭᱮᱱᱟ ᱦᱮᱡ ᱟᱠᱟᱱᱟᱞᱤᱧ ᱱᱚᱰᱮ, ᱠᱤᱱᱛᱩ ᱯᱟᱨᱯᱷᱮᱠᱴ ᱚᱱᱟ ᱫᱟᱠᱟ ᱩᱛᱩ ᱡᱚᱢ ᱵᱟᱭ ᱧᱟᱢ ᱞᱮᱱᱟ᱾ For me one. ᱤᱧ ᱱᱤᱛᱚᱜ ᱢᱤᱱᱟᱹᱧᱟ ᱤᱧᱟᱹᱜ ᱦᱳᱴᱮᱞ ᱨᱮᱭᱟᱜ ᱵᱟᱞᱠᱚᱱᱤ ᱨᱮ᱾ ᱦᱳᱴᱮᱞ ᱢᱟ ᱵᱟᱝ, ᱦᱳᱥᱴᱮᱞ ᱨᱮ ᱢᱮᱱᱟᱹᱧᱟ᱾ ᱟᱨ ᱡᱩᱫᱤ ᱱᱚᱰᱮ ᱠᱷᱚᱱ ᱤᱧ ᱵᱷᱤᱭᱩᱧ ᱫᱮᱠᱷᱟᱣ ᱟᱯᱮᱭᱟ, ᱛᱟᱭᱚᱢ ᱥᱮᱫᱟᱜ ᱢᱟ ᱤᱧᱟᱹᱜ ᱡᱟᱦᱟᱸ ᱵᱟᱞᱠᱚᱱᱤ ᱢᱮᱱᱟᱜᱼᱟ ᱦᱳᱥᱴᱮᱞ ᱨᱮ, ᱚᱸᱰᱮ ᱟᱹᱰᱤ ᱱᱟᱯᱟᱭ ᱜᱮᱭᱟ᱾ ᱵᱟᱴ ᱱᱚᱰᱮ ᱠᱷᱚᱱ ᱫᱷᱚᱨᱚ ᱯᱮ ᱧᱮᱞᱟ, ᱱᱚᱰᱮ ᱱᱟᱦᱟᱜ ᱵᱚᱱ ᱥᱮᱱᱚᱜᱼᱟ, ᱱᱚᱣᱟ ᱫᱚ ᱪᱮᱫ ᱠᱚ ᱢᱮᱛᱟᱜᱼᱟ, ᱞᱳᱴᱟᱥ ᱴᱟᱣᱟᱨ, ᱞᱳᱴᱟᱥ ᱴᱟᱣᱟᱨ ᱠᱚ ᱢᱮᱛᱟᱜᱼᱟ᱾ ᱛᱚ ᱱᱚᱛᱮ ᱧᱮᱞ ᱯᱮ, ᱱᱚᱝᱠᱟ ᱠᱤᱪᱷᱩ ᱥᱤᱴᱤ ᱢᱮᱱᱟᱜᱼᱟ᱾ ᱟᱨ ᱱᱚᱣᱟ ᱜᱮ ᱛᱟᱠᱚ ᱡᱚᱛᱚ ᱠᱷᱚᱱ ᱢᱟᱨᱟᱝ ᱥᱤᱴᱤ ᱠᱟᱱᱟ ᱠᱚᱞᱚᱢᱵᱳ᱾ ᱟᱨ ᱱᱚᱰᱮ ᱜᱮ ᱢᱟᱨᱟᱝ ᱢᱟᱨᱟᱝ ᱵᱤᱞᱰᱤᱝ ᱯᱮ ᱧᱮᱞ ᱧᱟᱢ ᱫᱟᱲᱮᱭᱟᱜᱼᱟ᱾ ᱟᱨ ᱠᱚᱞᱚᱢᱵᱳ ᱜᱮ ᱛᱟᱠᱚᱣᱟᱜ ᱡᱟᱦᱟᱸ ᱵᱤᱡᱽᱱᱮᱥ, ᱠᱚᱞᱚᱢᱵᱳ ᱜᱮ ᱟᱠᱚᱣᱟᱜ ᱡᱟᱦᱟᱸ ᱵᱤᱡᱽᱱᱮᱥ ᱠᱮᱯᱤᱴᱟᱞ ᱦᱚᱸᱠᱚ ᱢᱮᱛᱟᱜᱟᱜ ᱠᱟᱱᱟ᱾ ᱵᱤᱡᱽᱱᱮᱥ ᱡᱟᱦᱟᱸ ᱛᱤᱱᱟᱹᱜ ᱱᱚᱰᱮ ᱜᱮ ᱡᱚᱛᱚ ᱠᱳᱢᱯᱟᱱᱤ ᱠᱚ ᱡᱚᱛᱚᱣᱟᱜ ᱢᱮᱱᱟᱜᱼᱟ᱾ ᱟᱨ ᱱᱚᱛᱮ ᱠᱷᱚᱱ ᱦᱚᱸ ᱧᱮᱞ ᱯᱮ, ᱱᱚᱰᱮ ᱯᱩᱨᱟᱹ ᱥᱤᱴᱤ ᱨᱮᱭᱟᱜ ᱵᱷᱤᱭᱩ ᱦᱤᱡᱩᱜ ᱠᱟᱱᱟ᱾ ᱱᱚᱣᱟ ᱦᱟᱱᱟ ᱯᱟᱥᱴᱟ ᱯᱮ ᱥᱮᱱᱚᱜ ᱠᱷᱟᱱ ᱫᱚ ᱥᱟᱢᱩᱱᱫᱚᱨ ᱯᱩᱨᱟᱹ ᱫᱚᱨᱭᱟ ᱮᱦᱚᱵᱚᱜᱼᱟ, ᱫᱚᱨᱭᱟ ᱦᱟᱱᱟ ᱯᱟᱥᱴᱟ ᱢᱮᱱᱟᱜᱼᱟ᱾ ᱟᱨ ᱱᱚᱛᱮ ᱦᱚᱸ ᱱᱚᱝᱠᱟ ᱠᱤᱪᱷᱩ ᱵᱷᱤᱭᱩ ᱢᱮᱱᱟᱜᱼᱟ᱾ ᱟᱨ ᱱᱩᱭ ᱨᱮᱰᱤ ᱟᱠᱟᱱᱟ ᱱᱤᱛᱚᱝ ᱫᱟᱬᱟᱱ ᱥᱮᱱᱚᱜ ᱵᱟᱠᱷᱨᱟ, ᱫᱩᱲᱩᱵ ᱟᱠᱟᱱᱟᱭ᱾ ᱤᱧ ᱵᱞᱚᱜᱤᱝ ᱞᱮᱠᱷᱟᱱ ᱤᱧ ᱱᱩᱭ ᱱᱟᱦᱟᱜ ᱚᱰᱚᱠᱚᱜᱼᱟ ᱱᱟᱦᱟᱜ᱾ ᱛᱚ ᱱᱚᱛᱮ ᱨᱮᱦᱚᱸ ᱠᱤᱪᱷᱩ ᱜᱟᱱ ᱮᱨᱤᱭᱟ ᱢᱮᱱᱟᱜᱼᱟ, ᱡᱟᱦᱟᱸ ᱫᱚ ᱢᱟᱨᱟᱝ ᱢᱟᱨᱟᱝ ᱵᱤᱞᱰᱤᱝ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱣᱟ ᱡᱟᱦᱟᱸ ᱫᱤᱣᱟᱨ ᱯᱮ ᱧᱮᱞᱮᱫᱼᱟ, ᱱᱚᱣᱟ ᱦᱟᱱᱟ ᱯᱟᱥᱴᱟ ᱫᱚ ᱯᱨᱟᱭᱤᱢ ᱢᱤᱱᱤᱥᱴᱟᱨ ᱚᱲᱟᱜ ᱢᱮᱱᱟᱜᱼᱟ ᱦᱟᱱᱛᱮ ᱨᱮ᱾ ᱱᱚᱣᱟ ᱮᱨᱤᱭᱟ ᱨᱮ ᱚᱠᱟ ᱪᱚ ᱢᱮᱱᱟᱜᱼᱟ᱾ ᱛᱚ ᱱᱚᱣᱟ ᱟᱨᱟᱣᱩᱱᱰ ᱮᱨᱤᱭᱟ ᱨᱮ, ᱟᱨ ᱦᱟᱱᱟ ᱦᱟᱱᱛᱮ ᱨᱮ ᱥᱟᱺᱜᱤᱧ ᱨᱮᱫᱚ ᱢᱮᱱᱟᱜᱼᱟ ᱯᱨᱮᱥᱤᱰᱮᱱᱴ ᱦᱟᱣᱩᱥ᱾ ᱛᱚ ᱱᱚᱰᱮ ᱢᱟ ᱵᱟᱲᱟᱭ ᱜᱮᱭᱟ ᱯᱮ ᱠᱤ 2021-22 ᱨᱮ ᱡᱟᱦᱟᱸ ᱞᱮᱠᱟ ᱠᱨᱟᱭᱥᱤᱥ ᱥᱮᱱᱚᱜ ᱠᱟᱱ ᱛᱟᱦᱮᱸᱫ, ᱯᱷᱟᱭᱱᱟᱱᱥᱤᱭᱟᱞ ᱟᱨ ᱯᱚᱞᱤᱴᱤᱠᱟᱞᱤ ᱟᱨ ᱯᱷᱟᱭᱱᱟᱱᱥᱤᱭᱟᱞᱤ, ᱛᱚ ᱩᱱ ᱡᱚᱠᱷᱟ ᱚᱱᱟ ᱯᱨᱮᱥᱤᱰᱮᱱᱴ ᱦᱟᱣᱩᱥ ᱨᱮᱜᱮ ᱦᱚᱲ ᱵᱚᱞᱚ ᱠᱟᱛᱮ ᱟᱡᱟᱜ ᱥᱩᱭᱢᱤᱝ ᱯᱩᱞ ᱨᱮᱠᱚ ᱛᱩᱯᱩᱱ ᱠᱟᱱ, ᱰᱟᱹᱵᱽᱨᱟᱹᱜ ᱠᱟᱱ ᱛᱟᱦᱮᱸᱫ ᱠᱚ ᱯᱩᱨᱟᱹ ᱦᱚᱲ᱾ ᱛᱚ ᱱᱤᱛᱚᱝ ᱫᱚ ᱠᱟᱹᱴᱤᱡ ᱥᱴᱮᱵᱮᱞ ᱟᱠᱟᱱᱟ, ᱵᱟᱴ ᱩᱱ ᱡᱚᱠᱷᱟ ᱫᱚ ᱟᱹᱰᱤ ᱠᱨᱤᱴᱤᱠᱟᱞ ᱠᱚᱱᱰᱤᱥᱚᱱ ᱛᱟᱦᱮᱸ ᱞᱮᱱᱟ᱾ ᱛᱚ ᱱᱤᱛᱚᱝ ᱦᱚᱸ ᱱᱟᱦᱟᱜ ᱵᱚᱱ ᱧᱮᱞᱟ ᱱᱟᱦᱟᱜ, ᱛᱮᱦᱮᱧ ᱢᱟ ᱰᱮᱵᱷᱞᱚᱯᱰ ᱮᱨᱤᱭᱟ ᱵᱚᱱ ᱫᱟᱬᱟ ᱧᱚᱜᱟ ᱱᱟᱦᱟᱜ, ᱟᱨ ᱚᱱᱟ ᱞᱳᱴᱟᱥ ᱴᱮᱢᱯᱚᱞ, ᱞᱳᱴᱟᱥ ᱴᱟᱣᱟᱨ ᱧᱮᱞ ᱵᱚᱱ ᱥᱮᱱᱚᱜ ᱠᱟᱱᱟ ᱱᱟᱦᱟᱜ᱾ ᱛᱚ ᱞᱳᱴᱟᱥ ᱴᱟᱣᱟᱨ ᱵᱚᱱ ᱧᱮᱞᱟ ᱱᱟᱦᱟᱜ, ᱛᱟᱨᱯᱚᱨᱮ ᱦᱤᱡᱩᱜᱼᱟ ᱱᱟᱦᱟᱜ ᱵᱚᱱ ᱟᱨ ᱵᱷᱮᱜᱟᱨ ᱡᱟᱦᱟᱸ ᱰᱮᱵᱷᱞᱚᱯ ᱯᱟᱨᱴ ᱢᱮᱱᱟᱜᱼᱟ ᱱᱟᱦᱟᱜ ᱵᱚᱱ ᱫᱟᱬᱟᱱᱟ᱾ ᱟᱨ ᱥᱤ ᱵᱤᱪ ᱠᱚ ᱚᱱᱟ ᱯᱟᱥᱴᱟ ᱨᱮ ᱢᱮᱱᱟᱜᱼᱟ, ᱚᱱᱛᱮ ᱠᱚ ᱱᱟᱦᱟᱜ ᱵᱚᱱ ᱥᱮᱱᱚᱜᱼᱟ ᱰᱮᱵᱷᱞᱚᱯ ᱯᱟᱨᱴ, ᱟᱨ ᱯᱩᱨᱟᱹ ᱱᱚᱣᱟ ᱥᱨᱤᱞᱚᱝᱠᱟ ᱵᱟᱨᱮ ᱛᱮ ᱱᱟᱦᱟᱜ ᱰᱤᱴᱮᱞᱥ ᱱᱟᱦᱟᱜ ᱵᱚᱱ ᱨᱚᱯᱚᱲᱟ ᱱᱟᱦᱟᱜ᱾ ᱟᱨ ᱠᱤᱱᱛᱩ ᱜᱟᱯᱟ ᱫᱚ ᱱᱟᱦᱟᱜ ᱟᱱᱰᱮᱵᱷᱞᱚᱯ ᱯᱟᱨᱴ ᱟᱨ ᱱᱚᱰᱮᱱᱟᱜ ᱡᱟᱦᱟᱸ ᱥᱤᱴᱤ ᱛᱟᱞᱟᱨᱮ ᱮᱱᱥᱮᱱᱴ ᱚᱲᱟᱜ ᱠᱚ ᱢᱮᱱᱟᱜᱼᱟ ᱢᱟᱨᱮ ᱢᱟᱨᱮᱱᱟᱜ, ᱟᱨ ᱱᱚᱰᱮᱱᱟᱜ ᱥᱚᱵᱽᱡᱤ ᱢᱟᱱᱰᱤ ᱠᱚ ᱦᱩᱭᱮᱱᱟ, ᱥᱚᱵᱽᱡᱤ ᱡᱟᱦᱟᱸ ᱴᱷᱮᱱ ᱠᱚ ᱟᱹᱠᱷᱨᱤᱧᱮᱜᱼᱟ, ᱡᱚᱢ ᱧᱩ ᱠᱚ ᱯᱨᱟᱭᱥᱮᱥ ᱛᱤᱱᱟᱹᱜ ᱢᱮᱱᱟᱜᱼᱟ, ᱯᱮᱴᱨᱳᱞ ᱰᱤᱡᱮᱞ ᱯᱨᱟᱭᱥᱮᱥ ᱛᱤᱱᱟᱹᱜ ᱢᱮᱱᱟᱜᱼᱟ, ᱡᱚᱛᱚᱱᱟᱜ ᱜᱟᱯᱟ ᱱᱟᱦᱟᱜ ᱵᱚᱱ ᱨᱚᱯᱚᱲᱟ᱾ ᱛᱮᱦᱮᱧ ᱫᱚ ᱵᱮᱥᱤᱠᱟᱞᱤ ᱯᱩᱨᱟᱹ ᱰᱤᱴᱮᱞᱥ ᱤᱧ ᱞᱟᱹᱭ ᱟᱯᱮᱭᱟ ᱠᱟᱱᱴᱨᱤ ᱵᱟᱨᱮᱛᱮ᱾ ᱛᱚ ᱫᱮᱞᱟ ᱵᱚᱱ ᱥᱮᱱ ᱞᱮᱱ ᱵᱚᱱ ᱵᱟᱦᱨᱮ ᱛᱮ᱾ ᱦᱳᱥᱴᱮᱞ ᱠᱷᱚᱱ ᱚᱰᱚᱠ ᱠᱟᱛᱮ ᱞᱤᱧ ᱦᱮᱡ ᱮᱱᱟ, ᱟᱨ ᱚᱱᱟ ᱦᱳᱥᱴᱮᱞ ᱨᱮᱜᱮ ᱛᱤᱱᱟᱹᱜ 2 ᱫᱤᱱ, ᱞᱟᱥᱴ 2 ᱭᱟ 3 ᱰᱮᱡ ᱠᱷᱚᱱ ᱢᱮᱱᱟᱜ ᱞᱤᱧᱟ᱾ ᱱᱚᱣᱟ ᱮᱨᱤᱭᱟ ᱟᱹᱰᱤ ᱜᱟᱱ ᱠᱷᱟᱹᱞᱤ ᱠᱷᱟᱹᱞᱤ ᱧᱮᱞ ᱧᱟᱢᱮᱫᱼᱟ ᱯᱮ, ᱵᱟᱴ ᱱᱚᱣᱟ ᱮᱨᱤᱭᱟ ᱫᱚ ᱠᱷᱟᱹᱞᱤ ᱫᱚ ᱠᱷᱟᱹᱞᱤ ᱜᱮᱭᱟ, ᱢᱮᱱᱠᱷᱟᱱ ᱟᱹᱰᱤ ᱥᱟᱯᱷᱟ ᱥᱩᱛᱨᱟᱹ ᱜᱮᱭᱟ᱾ ᱟᱨ ᱯᱩᱨᱟᱹ ᱱᱚᱣᱟ ᱫᱚ ᱥᱮᱱᱴᱨᱟᱞ ᱨᱮ, ᱥᱮᱱᱴᱟᱨ ᱨᱮ ᱢᱮᱱᱟᱜ ᱞᱤᱧᱟ, ᱡᱟᱦᱟᱸ ᱫᱚ ᱮᱠᱪᱩᱭᱮᱞᱤ ᱠᱚᱞᱚᱢᱵᱳ ᱥᱤᱴᱤ ᱨᱮ᱾ ᱟᱨ ᱠᱚᱞᱚᱢᱵᱳ ᱫᱚ ᱟᱯᱮ ᱯᱮ ᱵᱟᱲᱟᱭ ᱜᱮᱭᱟ ᱠᱤ ᱠᱚᱞᱚᱢᱵᱳ ᱫᱚ ᱠᱮᱯᱤᱴᱟᱞ ᱥᱤᱴᱤ ᱠᱟᱱᱟ᱾ ᱛᱚ ᱠᱮᱯᱤᱴᱟᱞ ᱠᱟᱛᱷᱟ ᱫᱚ ᱱᱚᱣᱟ ᱠᱟᱱᱟ ᱠᱤ ᱥᱨᱤᱞᱚᱝᱠᱟ ᱨᱮᱫᱚ ᱵᱟᱨᱭᱟ ᱠᱮᱯᱤᱴᱟᱞ ᱢᱮᱱᱟᱜᱼᱟ, ᱢᱟᱱᱮ ᱢᱤᱫᱴᱟᱝ ᱫᱚ ᱦᱩᱭᱩᱜ ᱠᱟᱱᱟ ᱢᱟᱨᱮ ᱠᱮᱯᱤᱴᱟᱞ ᱥᱤᱴᱤ ᱠᱟᱛᱷᱟ ᱫᱚ ᱞᱟᱹᱭᱟ, ᱚᱱᱟ ᱫᱚ ᱚᱱᱩᱨᱟᱫᱷᱟᱯᱩᱨᱟᱢ ᱛᱟᱦᱮᱸ ᱞᱮᱱᱟ, ᱛᱟᱨᱯᱚᱨᱮ ᱠᱚᱞᱚᱢᱵᱳ, ᱛᱟᱨᱯᱚᱨᱮ ᱫᱚ ᱦᱩᱭᱩᱜ ᱠᱟᱱᱟ ᱱᱤᱛᱚᱝ ᱫᱚ ᱢᱮᱱᱟᱜᱼᱟ ᱤᱭᱟᱹ, ᱪᱮᱫ ᱠᱚ ᱢᱮᱛᱟᱜᱼᱟ, ᱡᱚᱭᱵᱚᱨᱫᱷᱮᱱᱟᱯᱩᱨᱟ᱾ ᱛᱚ ᱥᱨᱤᱞᱚᱝᱠᱟ ᱵᱷᱤᱛᱨᱤ ᱨᱮᱫᱚ ᱱᱤᱛᱚᱝ ᱦᱚᱸ ᱵᱟᱨᱭᱟ ᱠᱮᱯᱤᱴᱟᱞ ᱢᱮᱱᱟᱜᱼᱟ, ᱡᱟᱦᱟᱸ ᱞᱮᱠᱟ ᱢᱤᱫᱴᱟᱝ ᱫᱚ ᱵᱤᱡᱽᱱᱮᱥ ᱠᱮᱯᱤᱴᱟᱞ, ᱡᱟᱦᱟᱸ ᱫᱚ ᱢᱟᱱᱮ ᱯᱷᱟᱭᱱᱟᱱᱥᱤᱭᱟᱞ ᱠᱮᱯᱤᱴᱟᱞ, ᱟᱨ ᱢᱤᱫᱴᱟᱝ ᱫᱚ ᱢᱮᱱᱟᱜᱼᱟ ᱮᱠᱪᱩᱭᱮᱞᱤ ᱱᱚᱝᱠᱟ ᱱᱚᱨᱢᱟᱞ ᱠᱮᱯᱤᱴᱟᱞ᱾ ᱛᱚ ᱵᱟᱨᱭᱟ ᱠᱮᱯᱤᱴᱟᱞ ᱥᱤᱴᱤ ᱢᱮᱱᱟᱜᱼᱟ ᱤᱭᱟᱹ ᱵᱷᱤᱛᱟᱹᱨ ᱨᱮᱫᱚ, ᱪᱮᱫ ᱠᱚ ᱢᱮᱛᱟᱜᱼᱟ, ᱥᱨᱤᱞᱚᱝᱠᱟ ᱵᱷᱤᱛᱟᱹᱨ ᱨᱮᱫᱚ᱾ ᱛᱚ ᱱᱤᱛᱚᱝ ᱦᱚᱸ ᱠᱚᱞᱚᱢᱵᱳ ᱨᱮᱜᱮ ᱡᱚᱛᱚ, ᱢᱟᱱᱮ ᱡᱚᱛᱚ ᱠᱷᱚᱱ ᱢᱟᱨᱟᱝ ᱥᱤᱴᱤ ᱡᱟᱦᱟᱸ ᱠᱚ ᱢᱮᱛᱟᱜᱟᱜ ᱠᱟᱱᱟ, ᱚᱱᱟ ᱫᱚ ᱠᱚᱞᱚᱢᱵᱳ ᱠᱟᱱᱟ᱾ ᱟᱨ ᱢᱤᱫᱴᱟᱝ ᱥᱤᱴᱤ ᱢᱮᱱᱟᱜᱼᱟ ᱡᱚᱭᱵᱚᱨᱫᱷᱮᱱᱟᱯᱩᱨᱟ᱾ ᱟᱨ ᱠᱚᱞᱚᱢᱵᱳ ᱠᱷᱚᱱ ᱠᱚ ᱞᱟᱹᱭᱟ ᱠᱮᱱᱰᱤ ᱫᱚ ᱟᱹᱰᱤ ᱪᱚᱨᱚᱠᱟ, ᱠᱮᱱᱰᱤ ᱢᱮᱱᱛᱮ ᱱᱚᱰᱮ ᱢᱤᱫᱴᱟᱝ ᱥᱤᱴᱤ ᱢᱮᱱᱟᱜᱼᱟ, ᱚᱱᱛᱮ ᱱᱟᱜ ᱵᱚᱱ ᱥᱮᱱᱚᱜᱼᱟ ᱱᱟᱜ᱾ ᱟᱨ ᱯᱩᱨᱟᱹ ᱥᱨᱤᱞᱚᱝᱠᱟ ᱵᱷᱤᱛᱤᱨ ᱨᱮ 2.2 ᱢᱤᱞᱤᱭᱚᱱ ᱜᱟᱱ ᱦᱚᱲ ᱢᱮᱱᱟᱜ ᱠᱚᱣᱟ᱾ ᱱᱚᱣᱟ ᱫᱚ ᱢᱟᱱᱮ 2022 ᱨᱮᱭᱟᱜ ᱯᱚᱯᱩᱞᱮᱥᱚᱱ ᱠᱟᱞᱠᱩᱞᱮᱥᱚᱱ ᱠᱟᱛᱷᱟᱧ ᱞᱟᱹᱭ ᱠᱷᱟᱱ 2.2 ᱢᱤᱞᱤᱭᱚᱱ ᱦᱚᱲ ᱢᱮᱱᱟᱜ ᱠᱚᱣᱟ᱾ ᱟᱨ ᱢᱟᱱᱮ 2 ᱠᱟᱨᱳᱲ, ᱚᱞᱢᱳᱥᱴ 2-2.5 ᱠᱟᱨᱳᱲ ᱦᱚᱲ ᱠᱚ ᱛᱟᱦᱮᱱ ᱠᱟᱱᱟ᱾ ᱟᱨ ᱚᱱᱟ ᱵᱷᱤᱛᱤᱨ ᱨᱮ ᱚᱞᱢᱳᱥᱴ ᱦᱚᱲ ᱱᱚᱰᱮ ᱫᱚ ᱡᱟᱦᱟᱸ ᱞᱮᱠᱟᱧ ᱞᱟᱹᱭ ᱟᱯᱮᱭᱟ, ᱱᱚᱰᱮ ᱢᱟ ᱵᱩᱫᱷᱤᱥᱴ ᱫᱷᱚᱨᱢᱚ ᱠᱚ ᱢᱟᱱᱟᱣᱟ᱾ ᱵᱩᱫᱷᱤᱥᱴ ᱫᱷᱚᱨᱢ ᱨᱮᱱ ᱦᱚᱲ 70% ᱜᱟᱱ ᱢᱮᱱᱟᱜ ᱠᱚᱣᱟ᱾ ᱟᱠᱚᱣᱟᱜ ᱞᱮᱝᱜᱩᱭᱮᱡᱽ ᱫᱚ ᱢᱤᱫᱴᱟᱝ ᱢᱮᱱᱟᱜᱼᱟ, ᱢᱟᱱᱮ ᱪᱮᱫ ᱪᱚ ᱚᱱᱟ ᱦᱤᱲᱤᱧ ᱟᱠᱟᱫᱟᱹᱧ, ᱚᱱᱟ ᱞᱮᱝᱜᱩᱭᱮᱡᱽ ᱧᱩᱛᱩᱢ ᱠᱩᱞᱤ ᱠᱟᱛᱮ ᱦᱟᱸᱜ ᱤᱧ ᱞᱟᱹᱭ ᱟᱯᱮᱭᱟ᱾ ᱵᱟᱴ ᱥᱮᱠᱮᱱᱰᱟᱨᱤ ᱞᱮᱝᱜᱩᱭᱮᱡᱽ ᱫᱚ ᱥᱨᱤᱞᱚᱝᱠᱟᱱ ᱠᱟᱱᱟ᱾ ᱟᱨ ᱚᱞ ᱦᱚᱸ ᱢᱟᱱᱮ ᱥᱮᱠᱮᱱᱰᱟᱨᱤ ᱞᱮᱝᱜᱩᱭᱮᱡᱽ ᱫᱚ ᱛᱟᱢᱤᱞ ᱠᱟᱱᱟ, ᱟᱨ ᱛᱷᱟᱨᱰ ᱟᱨ ᱢᱤᱫᱴᱟᱝ ᱞᱮᱝᱜᱩᱭᱮᱡᱽ ᱢᱮᱱᱟᱜᱼᱟ, ᱤᱝᱞᱤᱥ ᱛᱮᱦᱚᱸ ᱠᱚ ᱨᱚᱯᱚᱲᱟ᱾ ᱱᱚᱰᱮ ᱡᱚᱛᱚ ᱦᱚᱲ ᱠᱚ ᱚᱞ ᱯᱟᱲᱦᱟᱣ ᱠᱟᱱᱟ ᱠᱚ᱾ ᱛᱚ ᱱᱚᱰᱮ ᱚᱞᱢᱳᱥᱴ ᱦᱚᱲ ᱤᱝᱞᱤᱥ ᱠᱚ ᱵᱩᱡᱷᱟᱹᱣ ᱜᱮᱭᱟ ᱠᱚ᱾ 90% ᱦᱚᱲ ᱢᱟᱱᱮ ᱚᱞ ᱯᱟᱲᱦᱟᱣ ᱦᱚᱲ ᱱᱚᱰᱮ, 90% ᱦᱚᱲ ᱱᱚᱰᱮ ᱚᱞ ᱯᱟᱲᱦᱟᱣ ᱢᱮᱱᱟᱜ ᱠᱚᱣᱟ, ᱛᱚ ᱩᱱᱠᱩ ᱫᱚ ᱤᱝᱞᱤᱥ ᱦᱚᱸᱠᱚ ᱵᱩᱡᱷᱟᱹᱣ ᱜᱮᱭᱟ᱾ ᱟᱨ ᱯᱮᱭᱟ ᱨᱤᱞᱤᱡᱚᱱ ᱨᱮᱱ ᱦᱚᱲ, ᱡᱟᱦᱟᱸ ᱞᱮᱠᱟᱧ ᱞᱟᱹᱭᱟᱫ ᱯᱮᱭᱟ, ᱯᱮᱭᱟ ᱨᱤᱞᱤᱡᱚᱱ ᱨᱮᱱ ᱦᱚᱲ ᱠᱚ ᱛᱟᱦᱮᱱ ᱠᱟᱱᱟ᱾ ᱵᱩᱫᱽᱫᱷᱤᱥᱴ ᱫᱷᱚᱨᱚᱢ ᱡᱟᱹᱥᱛᱤ ᱠᱚ ᱢᱟᱱᱟᱣᱟ ᱱᱚᱰᱮ, 60-70% ᱦᱚᱲ᱾ ᱛᱟᱨᱯᱚᱨᱮ ᱫᱚ ᱥᱨᱤᱞᱚᱝᱠᱟᱱ ᱦᱤᱱᱫᱩᱥ ᱦᱚᱸ ᱢᱮᱱᱟᱜ ᱠᱚᱣᱟ, ᱟᱨ ᱢᱩᱥᱞᱤᱢ, ᱟᱨ ᱱᱩᱠᱩ ᱡᱟᱦᱟᱸ ᱟᱵᱚ ᱠᱷᱨᱤᱥᱴᱤᱭᱟᱱ ᱦᱚᱲ ᱦᱚᱸ ᱢᱮᱱᱟᱜ ᱠᱚᱣᱟ᱾ ᱛᱚ ᱚᱱᱠᱟ ᱢᱮᱱᱟᱜᱼᱟ᱾ ᱟᱨ ᱵᱟᱫ ᱵᱟᱹᱠᱤ ᱰᱤᱴᱮᱞᱥ ᱨᱮᱱᱟᱜ ᱢᱟᱲᱟᱝ ᱥᱮᱫ ᱤᱧ ᱞᱟᱹᱭ ᱟᱯᱮ ᱠᱟᱱᱟ᱾ ᱟᱹᱰᱤ ᱪᱚᱨᱚᱠ ᱦᱚᱨ ᱛᱮ, ᱢᱤᱫᱴᱟᱝ ᱥᱟᱯᱷᱟ ᱦᱚᱨ ᱛᱮᱞᱤᱧ, ᱯᱩᱨᱟᱹ ᱥᱟᱯᱷᱟ ᱦᱚᱨ ᱛᱮ ᱱᱟᱦᱟᱜ ᱞᱤᱧ ᱥᱮᱱᱚᱜ ᱠᱟᱱᱟ ᱞᱳᱴᱟᱥ ᱴᱮᱢᱯᱚᱞ ᱦᱚᱨ ᱛᱮ᱾ ᱛᱚ ᱛᱟᱲᱟᱢ ᱛᱟᱲᱟᱢ ᱛᱮ ᱛᱤᱱᱟᱹᱜ ᱥᱟᱺᱜᱤᱧ ᱞᱤᱧ ᱥᱮᱱ ᱫᱟᱲᱮᱭᱟᱜ ᱠᱟᱱᱟ ᱱᱟᱦᱟᱜ, ᱥᱮᱱᱚᱜ ᱠᱟᱱᱟᱞᱤᱧ᱾ ᱟᱨ ᱛᱟᱨᱯᱚᱨᱮ ᱱᱟᱦᱟᱜ ᱧᱮᱞ ᱞᱮᱜᱮ, ᱥᱮᱴᱮᱨ ᱞᱮᱱ ᱜᱮ, ᱚᱸᱰᱮ ᱠᱷᱚᱱ ᱫᱮᱠᱷᱟᱣ ᱟᱯᱮᱭᱟ ᱱᱟᱦᱟᱜ᱾ ᱧᱮᱞ ᱯᱮ, ᱫᱟᱜ ᱛᱟᱞᱟᱨᱮ ᱠᱤᱪᱷᱩ ᱜᱟᱱ ᱫᱟᱨᱮ ᱟᱹᱛᱩᱜ ᱠᱟᱱᱟ᱾ ᱟᱨ ᱚᱸᱰᱮ ᱦᱚᱸ ᱧᱮᱞ ᱯᱮ, ᱚᱸᱰᱮ ᱦᱚᱸ ᱟᱹᱛᱩᱜ ᱠᱟᱱᱟ᱾ ᱚᱸᱰᱮ ᱫᱷᱚᱨᱚ ᱯᱮ, ᱚᱸᱰᱮ ᱫᱷᱚᱨᱚᱧ ᱫᱮᱠᱷᱟᱣ ᱟᱯᱮᱭᱟ, ᱱᱚᱜᱼᱚ ᱱᱚᱰᱮ ᱵᱟᱦᱟ ᱫᱟᱨᱮ ᱞᱮᱠᱟᱱᱟᱜ᱾ ᱟᱨ ᱱᱚᱰᱮ ᱦᱚᱸᱯᱮ ᱧᱮᱞ ᱫᱟᱲᱮᱭᱟᱜᱼᱟ, ᱱᱚᱰᱮ ᱟᱹᱛᱩᱜ ᱠᱟᱱᱟ᱾ ᱛᱚ ᱱᱚᱣᱟ ᱠᱚᱫᱚ ᱚᱱᱠᱟ ᱠᱚ ᱵᱮᱱᱟᱣ ᱟᱠᱟᱫᱼᱟ ᱠᱤ ᱯᱩᱨᱟᱹ ᱟᱹᱛᱩ ᱟᱹᱛᱩ ᱛᱮᱜᱮ ᱥᱮᱱᱚᱜᱼᱟ᱾ ᱱᱚᱣᱟ ᱫᱚ ᱚᱛ ᱨᱮᱫᱚ, ᱨᱮᱦᱮᱫ ᱫᱚ ᱚᱛ ᱨᱮᱫᱚ ᱵᱟᱭ ᱥᱮᱴᱮᱨᱚᱜᱼᱟ, ᱫᱟᱜ ᱨᱮᱜᱮ ᱵᱟᱧᱪᱟᱣᱼᱟ᱾ ᱛᱚ ᱱᱚᱰᱮ ᱟᱭᱞᱮᱱᱰ ᱞᱮᱠᱟ ᱢᱤᱫᱴᱟᱝ ᱵᱮᱱᱟᱜ ᱢᱟ, ᱢᱟᱱᱮ ᱫᱟᱨᱮ ᱚᱱᱠᱟ ᱠᱚ ᱵᱮᱱᱟᱣ ᱟᱠᱟᱫᱼᱟ᱾ ᱟᱨ ᱦᱟᱱᱛᱮ ᱨᱮ ᱟᱹᱰᱤᱜᱟᱱ ᱴᱮᱢᱯᱚᱞ ᱢᱮᱱᱟᱜᱼᱟ, ᱵᱩᱫᱽᱫᱷᱤᱥᱴ ᱴᱮᱢᱯᱚᱞ ᱢᱤᱫᱴᱟᱝ ᱢᱮᱱᱟᱜᱼᱟ᱾ ᱟᱨ ᱱᱚᱰᱮ ᱟᱹᱰᱤ ᱱᱟᱯᱟᱭ ᱧᱮᱞᱚᱜ ᱠᱟᱱᱟ᱾ ᱛᱚ ᱱᱚᱰᱮ ᱢᱤᱫᱴᱟᱝ ᱵᱤᱞᱰᱤᱝ ᱯᱮ ᱧᱮᱞ ᱫᱟᱲᱮᱭᱟᱜ ᱠᱟᱱᱟ, ᱢᱤᱫᱴᱟᱝ ᱵᱤᱞᱰᱤᱝ ᱛᱤᱸᱜᱩ ᱟᱠᱟᱱᱟ ᱟᱨ ᱢᱤᱫᱴᱟᱝ ᱵᱤᱞᱰᱤᱝ ᱫᱚ ᱜᱩᱲᱫᱟᱹᱣ ᱟᱠᱟᱱᱟ ᱚᱱᱟ ᱪᱮᱛᱟᱱ ᱨᱮ᱾ ᱵᱟᱴ ᱱᱚᱣᱟ ᱫᱚ ᱰᱤᱡᱟᱭᱤᱱ ᱜᱮ ᱚᱱᱠᱟ ᱠᱚ ᱵᱮᱱᱟᱣ ᱠᱮᱫ, ᱱᱚᱝᱠᱟ ᱧᱮᱞᱚᱜ ᱠᱟᱱᱟ ᱜᱩᱲᱫᱟᱹᱣ ᱟᱠᱟᱱᱟ ᱚᱱᱟ ᱪᱮᱛᱟᱱ ᱨᱮ᱾ ᱟᱨᱦᱚᱸ ᱱᱚᱛᱮ ᱠᱷᱚᱱ ᱧᱮᱞ ᱞᱮᱠᱷᱟᱱ ᱟᱨᱦᱚᱸ ᱚᱱᱠᱟ ᱜᱮ ᱧᱮᱞᱚᱜᱼᱟ, ᱵᱟᱴ ᱱᱚᱣᱟ ᱯᱟᱥᱴᱟ ᱠᱷᱚᱱ ᱦᱚᱸ ᱜᱩᱲᱫᱟᱹᱣ ᱟᱠᱟᱱ ᱞᱮᱠᱟ ᱜᱮ ᱧᱮᱞᱚᱜ ᱠᱟᱱᱟ᱾ ᱦᱚᱨ ᱨᱮ ᱛᱟᱲᱟᱢ ᱛᱟᱲᱟᱢ ᱛᱤᱧ ᱥᱮᱱᱚᱜ ᱠᱟᱱ ᱛᱟᱦᱮᱱᱟ ᱟᱨ ᱢᱤᱫᱴᱟᱝ ᱨᱩᱞᱟᱨ ᱜᱟᱹᱰᱤᱧ ᱧᱮᱞ ᱧᱟᱢ ᱠᱮᱜᱼᱟ᱾ ᱱᱚᱣᱟ ᱫᱚ ᱟᱹᱰᱤ ᱢᱟᱨᱮᱭᱟᱜ ᱠᱟᱱᱟ, ᱧᱮᱞᱮᱫᱼᱟ ᱯᱮ, ᱟᱹᱰᱤ ᱢᱟᱨᱮᱱᱟᱜ ᱠᱟᱱᱟ᱾ ᱱᱚᱝᱠᱟᱱᱟᱜ ᱨᱩᱞᱟᱨ ᱜᱟᱹᱰᱤ ᱫᱚ ᱵᱟᱹᱧ ᱧᱮᱞ ᱞᱮᱜᱼᱟ᱾ ᱱᱚᱰᱮ ᱪᱟᱠᱟ ᱨᱮᱦᱚᱸ ᱧᱮᱞ ᱯᱮ ᱢᱤᱫᱴᱟᱝ ᱠᱚ ᱞᱟᱜᱟᱣ ᱠᱟᱜᱼᱟ, ᱱᱚᱣᱟ ᱫᱚ ᱪᱮᱫ ᱠᱚ ᱢᱮᱛᱟᱜᱟᱜᱼᱟ? ᱥᱤᱠᱲᱤ ᱠᱚ ᱛᱚᱞ ᱟᱠᱟᱜᱼᱟ, ᱡᱟᱦᱟᱸ ᱛᱷᱨᱩ ᱛᱮᱜᱮ ᱥᱤᱠᱲᱤ ᱚᱨ ᱞᱮᱱᱠᱷᱟᱱ ᱦᱟᱱᱛᱮ ᱱᱚᱛᱮ ᱪᱟᱠᱟ ᱚᱨᱚᱜᱚᱜᱼᱟ, ᱢᱟᱱᱮ ᱥᱴᱮᱨᱤᱝ ᱠᱟᱹᱢᱤᱭᱟᱭ᱾ ᱱᱚᱰᱮ ᱧᱮᱞ ᱯᱮ ᱥᱤᱠᱲᱤ ᱢᱮᱱᱟᱜᱼᱟ, ᱛᱚ ᱥᱤᱠᱲᱤ ᱦᱤᱥᱟᱹᱵ ᱛᱮ ᱱᱚᱰᱮ ᱥᱴᱮᱨᱤᱝ ᱦᱟᱱᱛᱮ ᱱᱟᱛᱮ ᱚᱨᱚᱜᱚᱜᱼᱟ᱾ ᱵᱟᱴ ᱱᱚᱣᱟ ᱫᱚ ᱠᱟᱹᱢᱤ ᱨᱮᱦᱚᱸ ᱞᱟᱜᱟᱣ ᱞᱮᱱᱟ ᱯᱟᱞᱮ, ᱱᱚᱣᱟ ᱨᱮ ᱯᱤᱪᱷᱚ ᱠᱚ ᱞᱟᱴᱷᱟ ᱟᱠᱟᱱᱟ᱾ ᱟᱨ ᱱᱚᱣᱟ ᱨᱮᱭᱟᱜ ᱵᱚᱰᱤ ᱧᱮᱞ ᱯᱮ, ᱯᱩᱨᱟᱹ ᱢᱮᱱᱩᱣᱟᱞᱤ ᱥᱴᱟᱭᱤᱞ ᱛᱮ ᱢᱮᱱᱟᱜᱼᱟ᱾ ᱪᱮᱫ ᱞᱮᱠᱟᱨᱮ ᱫᱟᱹᱲᱮᱫ ᱛᱟᱦᱮᱱ ᱚᱱᱟᱜᱤᱧ ᱩᱭᱦᱟᱹᱨᱮᱜᱼᱟ᱾ ᱟᱹᱰᱤ ᱰᱤᱯᱷᱟᱨᱮᱱᱴ ᱜᱟᱹᱰᱤᱧ ᱧᱮᱞ ᱠᱮᱜᱼᱟ ᱱᱚᱣᱟ ᱫᱚ᱾ ᱱᱚᱰᱮ ᱮᱠᱪᱩᱭᱮᱞᱤ ᱚᱱᱟ ᱜᱟᱹᱰᱤ ᱛᱟᱦᱮᱸ ᱞᱮᱱᱟ, ᱡᱟᱦᱟᱸ ᱫᱚ ᱯᱩᱨᱟᱹ ᱟᱹᱰᱤ ᱢᱟᱨᱮᱱ ᱜᱮᱭᱟ᱾ ᱛᱚ ᱱᱤᱛᱚᱜ ᱱᱟᱦᱟᱜ ᱞᱤᱧ ᱥᱮᱱᱚᱜ ᱠᱟᱱᱟ᱾ ᱟᱨ ᱜᱚᱴᱟ ᱯᱟᱲᱟ ᱜᱮ ᱵᱩᱫᱽᱫᱷᱤᱥᱴ ᱴᱮᱢᱯᱚᱞ ᱢᱮᱱᱟᱜᱼᱟ᱾ ᱦᱟᱸᱰᱮ ᱦᱚᱸᱧ ᱫᱮᱠᱷᱟᱣᱟᱫ ᱯᱮᱭᱟ, ᱱᱚᱰᱮ ᱦᱚᱸ ᱵᱩᱫᱽᱫᱷᱤᱥᱴ ᱴᱮᱢᱯᱚᱞ ᱢᱤᱫᱴᱟᱝ ᱢᱮᱱᱟᱜᱼᱟ ᱱᱚᱣᱟ ᱥᱟᱶ᱾ ᱦᱳᱭ, ᱛᱚ ᱦᱤᱱᱫᱩ ᱨᱤᱞᱤᱡᱚᱱ ᱨᱮᱱ ᱵᱚᱸᱜᱟ ᱦᱚᱸᱠᱚ ᱵᱚᱸᱜᱟ ᱠᱚᱣᱟ ᱱᱚᱰᱮ᱾ ᱚᱱᱟ ᱥᱟᱶᱛᱮ ᱱᱚᱰᱮ ᱫᱚᱧ ᱞᱟᱹᱭ ᱟᱯᱮᱭᱟ, ᱟᱹᱰᱤᱜᱟᱱ ᱢᱚᱱᱫᱤᱨ ᱥᱟᱶᱛᱮ ᱟᱹᱰᱤᱜᱟᱱ ᱮᱱᱤᱢᱟᱞ ᱦᱚᱸ ᱢᱮᱱᱟᱜ ᱠᱚᱣᱟ᱾ ᱦᱟᱹᱛᱤ ᱟᱭᱢᱟ ᱰᱷᱮᱨ ᱢᱮᱱᱟᱜ ᱠᱚᱣᱟ, ᱦᱟᱹᱬᱩ ᱟᱭᱢᱟ ᱰᱷᱮᱨ ᱢᱮᱱᱟᱜ ᱠᱚᱣᱟ᱾ ᱟᱨ ᱦᱟᱹᱬᱩ ᱱᱚᱝᱠᱟ ᱠᱚ ᱱᱚᱰᱮᱱ ᱠᱚᱠᱚ ᱧᱮᱞᱚᱜᱼᱟ ᱠᱤ ᱟᱠᱚᱣᱟᱜ ᱪᱟᱭᱞᱚᱢ ᱫᱚ ᱦᱮᱸᱫᱮ ᱜᱮᱭᱟ ᱛᱟᱠᱚ ᱞᱟᱹᱭᱟ, ᱟᱠᱚᱣᱟᱜ ᱵᱚᱰᱤ ᱨᱮᱭᱟᱜ ᱠᱟᱞᱟᱨ ᱠᱷᱚᱱ ᱡᱟᱹᱥᱛᱤ ᱦᱮᱸᱫᱮ ᱜᱮᱭᱟ ᱪᱟᱭᱞᱚᱢ᱾ ᱪᱮᱫᱟᱜ ᱥᱮ ᱚᱱᱠᱟ ᱠᱚ ᱞᱟᱹᱭᱟ ᱠᱤ ᱡᱟᱦᱟᱸ ᱞᱮᱠᱟ ᱟᱵᱚ ᱜᱤᱫᱽᱨᱟᱹ ᱠᱷᱚᱱ ᱵᱚᱱ ᱟᱸᱡᱚᱢ ᱟᱠᱟᱫ, ᱨᱟᱢᱟᱭᱚᱱ ᱨᱮᱭᱟᱜ ᱴᱟᱭᱤᱢ ᱨᱮ ᱦᱚᱱᱩᱢᱟᱱ ᱦᱮᱡ ᱠᱟᱛᱮ ᱞᱚᱝᱠᱟ ᱨᱮ ᱥᱮᱸᱜᱮᱞ ᱮ ᱞᱟᱜᱟᱣ ᱞᱮᱜᱼᱟ᱾ ᱛᱚ ᱵᱟᱹᱧ ᱵᱟᱲᱟᱭᱟ ᱚᱱᱟ ᱨᱮᱭᱟᱜ ᱨᱤᱭᱮᱞᱤᱴᱤ ᱛᱤᱱᱟᱹᱜ ᱠᱟᱱᱟ᱾ ᱡᱚᱠᱷᱚᱱ ᱦᱟᱸᱜ ᱤᱧ ᱨᱟᱵᱚᱱᱟᱜ ᱡᱟᱦᱟᱸ ᱚᱱᱟ ᱢᱮᱦᱮᱞ ᱢᱮᱱᱟᱜᱼᱟ ᱱᱟᱦᱟᱜ, ᱧᱮᱧᱮᱞ ᱵᱚᱱ ᱥᱮᱱᱚᱜᱼᱟ ᱨᱟᱵᱚᱱᱟᱜ ᱦᱟᱣᱩᱥ, ᱩᱱ ᱡᱚᱠᱷᱚᱱ ᱱᱟᱦᱟᱜ ᱵᱚᱱ ᱚᱱᱟ ᱠᱷᱚᱱᱟᱜ ᱡᱤᱱᱤᱥ ᱠᱚ ᱱᱟᱦᱟᱜ ᱵᱚᱱ ᱧᱮᱞᱟ ᱠᱤ ᱪᱮᱫ ᱟᱵᱚ ᱜᱤᱫᱽᱨᱟᱹ ᱠᱷᱚᱱ ᱡᱟᱦᱟᱸ ᱥᱴᱳᱨᱤ ᱠᱚ ᱟᱸᱡᱚᱢ ᱟᱵᱚᱱ ᱠᱟᱱᱟ ᱠᱤ ᱨᱟᱵᱚᱱ ᱟᱨ ᱦᱚᱱᱩᱢᱟᱱᱮ ᱦᱮᱡ ᱞᱮᱱᱟ, ᱥᱤᱛᱟ ᱱᱚᱰᱮ ᱛᱟᱦᱮᱸ ᱞᱮᱱᱟ, ᱡᱟᱦᱟᱸ ᱛᱤᱱᱟᱹᱜ ᱜᱮ ᱥᱴᱳᱨᱤ ᱢᱮᱱᱟᱜᱼᱟ, ᱚᱱᱟ ᱦᱚᱸ ᱱᱟᱦᱟᱜ ᱵᱚᱱ ᱧᱮᱞ ᱵᱟᱠᱷᱨᱟ ᱱᱟᱦᱟᱜ ᱵᱚᱱ ᱥᱮᱱᱚᱜᱼᱟ, ᱩᱱ ᱡᱚᱠᱷᱚᱱ ᱱᱟᱦᱟᱜ ᱵᱚᱱ ᱰᱤᱥᱠᱟᱥᱚᱱᱟ᱾ ᱟᱨ ᱦᱟᱹᱛᱤ ᱠᱟᱛᱷᱟᱧ ᱞᱟᱹᱭ ᱠᱷᱟᱱ, ᱱᱚᱰᱮ ᱫᱚ ᱱᱟᱦᱟᱜ ᱦᱟᱹᱛᱤ, ᱟᱹᱰᱤ ᱰᱷᱮᱨ ᱦᱟᱹᱛᱤ ᱱᱟᱦᱟᱜ ᱵᱚᱱ ᱧᱮᱞ ᱠᱚᱣᱟ ᱢᱟᱲᱟᱝ ᱥᱮᱫ, ᱡᱟᱦᱟᱸ ᱛᱤᱱ ᱡᱚᱠᱷᱚᱱ ᱡᱚᱝᱜᱚᱞ ᱠᱚ ᱱᱟᱦᱟᱜ ᱵᱚᱱ ᱫᱟᱬᱟᱱᱟ ᱱᱟᱦᱟᱜ᱾ ᱟᱨ ᱦᱟᱹᱛᱤ ᱢᱮᱱᱟᱜ ᱠᱚᱣᱟ, ᱢᱤᱫ ᱫᱷᱟᱣ ᱩᱱᱟᱹᱜ ᱰᱷᱮᱨ ᱦᱟᱹᱛᱤ ᱢᱮᱱᱟᱜ ᱠᱚᱣᱟ, ᱛᱤᱥ ᱛᱤᱥ ᱫᱚ ᱦᱚᱨ ᱛᱮᱦᱚᱸ ᱠᱚ ᱦᱤᱡᱩᱜᱼᱟ᱾ ᱢᱤᱫ ᱫᱷᱟᱣ ᱢᱟ ᱠᱨᱤᱠᱮᱴ ᱥᱴᱮᱰᱤᱭᱟᱢ ᱵᱷᱤᱛᱤᱨ ᱨᱮᱜᱮ ᱠᱚ ᱵᱚᱞᱚᱭᱮᱱᱟ ᱦᱟᱹᱛᱤ, ᱟᱹᱰᱤ ᱟᱭᱢᱟ ᱰᱷᱮᱨ ᱦᱟᱹᱛᱤ ᱱᱚᱰᱮ ᱠᱚ ᱛᱟᱦᱮᱸ ᱞᱮᱱᱟ᱾ ᱠᱨᱤᱠᱮᱴ ᱥᱴᱮᱰᱤᱭᱟᱢ ᱵᱷᱤᱛᱤᱨ ᱠᱨᱤᱠᱮᱴ ᱢᱮᱪ ᱥᱚᱢᱚᱭ ᱨᱮᱜᱮ ᱠᱚ ᱵᱚᱞᱚᱭᱮᱱᱟ᱾ ᱚᱱᱠᱟ ᱢᱮᱱᱟᱜᱼᱟ᱾ ᱱᱤᱛᱚᱝ ᱟᱹᱞᱤᱧ ᱞᱤᱧ ᱥᱮᱱᱚᱜ ᱠᱟᱱᱟ ᱱᱟᱦᱟᱜ ᱛᱟᱲᱟᱢ ᱛᱟᱲᱟᱢ ᱛᱮ ᱵᱟᱹᱭ ᱵᱟᱹᱭ ᱛᱮ᱾ ᱛᱚ ᱱᱚᱛᱮ ᱫᱚᱞᱤᱧ ᱫᱮᱠᱷᱟᱣ ᱟᱯᱮ ᱱᱚᱝᱠᱟ ᱟᱹᱰᱤ ᱪᱮᱦᱨᱟ ᱪᱚᱨᱚᱠ ᱦᱚᱨ ᱢᱮᱱᱟᱜᱼᱟ᱾ ᱱᱤᱛᱚᱝ ᱫᱚ ᱚᱴᱳ ᱥᱟᱵ ᱦᱩᱭᱩᱜᱼᱟ, ᱚᱴᱳ ᱥᱟᱵ ᱠᱟᱛᱮ ᱥᱮᱱᱚᱜ ᱦᱩᱭᱩᱜᱼᱟ᱾ ᱟᱨ ᱱᱚᱛᱮ ᱠᱷᱚᱱ ᱥᱟᱱᱥᱮᱴ ᱦᱩᱭᱩᱜ ᱠᱟᱱᱟ᱾ ᱟᱨ ᱚᱸᱰᱮ ᱦᱚᱸ ᱢᱤᱫᱴᱟᱝ ᱢᱟᱨᱮ ᱜᱟᱹᱰᱤ ᱢᱮᱱᱟᱜᱼᱟ᱾ ᱪᱚᱞᱚ᱾ ᱱᱚᱰᱮ ᱢᱤᱫᱴᱟᱝ ᱴᱨᱟᱠ ᱢᱮᱱᱟᱜᱼᱟ, ᱧᱮᱞ ᱯᱮ ᱛᱤᱱᱟᱹᱜ ᱢᱟᱨᱮ ᱟᱠᱟᱱᱟ᱾ ᱴᱨᱟᱠ ᱢᱟ ᱵᱟᱝ ᱠᱟᱱᱟ, ᱱᱚᱣᱟ ᱫᱚ ᱵᱟᱥ ᱠᱟᱱᱟ, ᱢᱟᱱᱮ ᱢᱟᱨᱮ ᱡᱟᱢᱟᱱᱟ ᱨᱮᱭᱟᱜ ᱵᱟᱥ ᱜᱟᱹᱰᱤ ᱠᱟᱱᱟ, ᱱᱚᱣᱟ ᱫᱚ ᱢᱟᱨᱮ ᱡᱟᱢᱟᱱᱟ ᱨᱮᱭᱟᱜ ᱠᱟᱨ ᱠᱟᱱᱟ᱾ ᱱᱚᱣᱟ ᱧᱮᱞ ᱯᱮ, ᱠᱟᱴ ᱨᱮᱭᱟᱜ ᱵᱚᱰᱤ ᱠᱚ ᱵᱮᱱᱟᱣ ᱟᱠᱟᱫ, ᱱᱚᱣᱟ ᱟᱨ ᱫᱩᱥᱨᱟ ᱱᱟᱦᱟᱜ ᱠᱚ ᱨᱤᱯᱮᱭᱟᱨ ᱨᱩᱣᱟᱹᱲᱮᱜᱼᱟ᱾ ᱯᱩᱨᱟᱹ ᱟᱹᱰᱤ ᱢᱟᱨᱮ, ᱟᱹᱰᱤ ᱢᱟᱨᱮ ᱵᱟᱥ ᱠᱟᱱᱟ ᱱᱚᱣᱟ᱾ ᱯᱷᱟᱭᱱᱟᱞᱤ ᱦᱮᱡ ᱠᱟᱛᱮ ᱟᱵᱚ ᱵᱚᱱ ᱥᱮᱴᱮᱨ ᱟᱠᱟᱱᱟ ᱞᱳᱴᱟᱥ ᱴᱟᱣᱟᱨ ᱴᱷᱮᱱ᱾ ᱛᱚ ᱱᱚᱣᱟ ᱫᱚ ᱞᱳᱴᱟᱥ ᱴᱟᱣᱟᱨ ᱠᱟᱱᱟ᱾ ᱛᱚ ᱱᱤᱛᱚᱝ ᱱᱟᱦᱟᱜ ᱟᱵᱚ ᱱᱚᱣᱟ ᱪᱚᱴ ᱱᱟᱦᱟᱜ ᱵᱚᱱ ᱥᱮᱱᱚᱜᱼᱟ ᱟᱨ ᱟᱹᱭᱩᱵ ᱤᱫᱤᱜ ᱠᱟᱱᱟ᱾ ᱛᱚ ᱱᱤᱛᱚᱝ ᱢᱟ ᱱᱚᱣᱟ ᱢᱟ ᱵᱟᱦᱟ ᱞᱮᱠᱟ ᱯᱮ ᱧᱮᱞ ᱫᱟᱲᱮᱭᱟᱜ ᱠᱟᱱᱟ, ᱵᱟᱦᱟ ᱡᱟᱦᱟᱸ ᱞᱮᱠᱟ ᱠᱤ ᱪᱮᱫ ᱵᱟᱦᱟ ᱚᱱᱟ ᱫᱚᱠᱚ ᱢᱮᱛᱟᱜᱼᱟ, ᱡᱟᱦᱟᱸ ᱫᱚ ᱫᱟᱜ ᱛᱟᱞᱟᱨᱮ ᱯᱷᱩᱴᱟᱹᱣᱟ ᱥᱮ, ᱯᱚᱨᱟᱭᱱᱤ, ᱵᱟᱹᱧ ᱵᱟᱲᱟᱭᱟ᱾ ᱛᱚ ᱞᱳᱴᱟᱥ ᱫᱚ ᱪᱮᱫ ᱠᱚ ᱢᱮᱛᱟᱜᱼᱟ? ᱠᱚᱢᱚᱞ, ᱠᱚᱢᱚᱞ ᱠᱟ ᱯᱷᱩᱞ, ᱦᱤᱲᱤᱧ ᱟᱠᱟᱫ ᱟᱹᱧ ᱥᱟᱱᱛᱟᱲ ᱛᱮ ᱪᱮᱫ ᱠᱚ ᱢᱮᱛᱟᱜᱼᱟ᱾ ᱛᱚ ᱱᱚᱝᱠᱟ ᱠᱤᱪᱷᱤ ᱢᱮᱱᱟᱜᱼᱟ, ᱱᱚᱣᱟ ᱴᱟᱣᱟᱨ ᱪᱚᱴ ᱵᱚᱱ ᱥᱮᱱᱚᱜᱼᱟ᱾ ᱛᱚ ᱥᱮᱱ ᱞᱮᱱ ᱜᱮᱵᱚᱱ, ᱧᱮᱞᱟᱵᱚᱱ ᱱᱟᱦᱟᱜ᱾ ᱱᱚᱛᱮ ᱨᱮ ᱧᱮᱞ ᱯᱮ ᱛᱤᱱᱟᱹᱜ ᱰᱷᱮᱨ ᱦᱚᱲ ᱞᱟᱭᱤᱱ ᱠᱚ ᱞᱟᱜᱟᱣ ᱟᱠᱟᱫ, ᱚᱱᱛᱮ ᱨᱮ ᱟᱨᱟᱣᱩᱱᱰ ᱦᱚᱲ ᱞᱟᱭᱤᱱ ᱠᱚ ᱞᱟᱜᱟᱣ ᱟᱠᱟᱫ, ᱡᱚᱛᱚ ᱦᱚᱲ ᱠᱚ ᱥᱮᱱᱚᱜ ᱠᱟᱱᱟ᱾ ᱟᱨ ᱱᱚᱛᱮ ᱨᱮ ᱱᱚᱝᱠᱟ ᱠᱤᱪᱷᱤ ᱢᱮᱱᱟᱜᱼᱟ᱾ ᱛᱚ ᱪᱚᱴ ᱥᱮᱱ ᱠᱟᱛᱮ ᱵᱚᱱ ᱧᱮᱞᱟ ᱥᱟᱱᱥᱮᱴ ᱪᱮᱫ ᱞᱮᱠᱟ ᱧᱮᱞᱚᱜ ᱠᱟᱱᱟ᱾ ᱚᱱᱛᱮ ᱨᱮ ᱩᱨᱢᱤᱞᱟᱧ ᱵᱷᱮᱡᱟ ᱟᱠᱟᱫᱮᱭᱟ, ᱞᱟᱭᱤᱱ ᱞᱟᱜᱟᱣ ᱠᱚᱜ ᱢᱮ᱾ ᱛᱚ ᱫᱮᱞᱟ ᱵᱚᱱ ᱪᱚᱴ ᱵᱚᱱ ᱥᱮᱴᱮᱨ ᱞᱮᱱ ᱜᱮ, ᱛᱟᱯᱚᱨᱮ ᱟᱵᱚ ᱵᱚᱱ ᱧᱮᱞᱟ ᱪᱮᱫ ᱪᱮᱫ ᱠᱚ ᱢᱮᱱᱟᱜᱼᱟ᱾ ᱮᱠᱪᱩᱭᱮᱞᱤ ᱴᱤᱠᱤᱴ ᱞᱤᱧ ᱦᱟᱛᱟᱣ ᱠᱮᱜᱼᱟ᱾ ᱴᱤᱠᱤᱴ ᱯᱟᱲᱟᱣᱮᱱᱟ ᱯᱷᱚᱨᱮᱱᱥᱤᱠ ᱦᱚᱲ ᱵᱟᱠᱷᱨᱟ, ᱡᱟᱦᱟᱸ ᱤᱱᱰᱤᱭᱟ ᱵᱟᱦᱨᱮ ᱠᱷᱚᱱ ᱢᱮᱱᱟᱜ ᱠᱚᱣᱟ᱾ ᱱᱚᱣᱟ ᱫᱚ 20 20 40 ᱰᱚᱞᱟᱨ᱾ ᱛᱚ ᱚᱞᱢᱳᱥᱴ ᱛᱤᱱᱟᱹᱜ ᱦᱩᱭᱩᱜ ᱠᱟᱱᱟ? 3000 ᱜᱟᱱ ᱦᱩᱭᱩᱜ ᱠᱟᱱᱟ ᱱᱟᱦᱟᱜ᱾ ᱛᱚ ᱟᱨ ᱞᱳᱠᱟᱞ ᱦᱚᱲ ᱵᱟᱠᱷᱨᱟ ᱫᱚ ᱟᱹᱰᱤ ᱠᱚᱢ ᱜᱮᱭᱟ, ᱟᱹᱰᱤ ᱥᱟᱥᱛᱟ ᱜᱮᱭᱟ᱾ ᱢᱟᱱᱮ 100 100 200 ᱴᱟᱠᱟ, 200 250 ᱴᱟᱠᱟ ᱛᱮ ᱦᱩᱭᱩᱜᱼᱟ᱾ ᱛᱚ ᱫᱮᱞᱟ ᱵᱚᱱ ᱵᱷᱤᱛᱨᱤ ᱛᱮᱵᱚᱱ ᱥᱮᱱ ᱞᱮᱱ᱾ ᱛᱟᱢᱤᱞ ᱛᱮᱠᱚ ᱨᱚᱲ ᱜᱮᱭᱟ ᱠᱚ, ᱚᱱᱟ ᱠᱷᱟᱹᱛᱤᱨ ᱠᱷᱟᱨᱟᱯ ᱜᱮᱭᱟ ᱠᱚ᱾ ᱳᱠᱮ᱾ ᱛᱚ ᱯᱷᱟᱭᱱᱟᱞᱤ ᱵᱷᱟᱭ ᱪᱚᱴ ᱛᱮᱞᱤᱧ ᱦᱮᱡ ᱮᱱᱟ, ᱟᱨ ᱪᱚᱴ ᱠᱷᱚᱱ ᱛᱟᱭᱚᱢ ᱥᱮᱫᱟᱜ ᱥᱤᱴᱤ ᱵᱷᱤᱭᱩ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱢᱮᱱᱟᱜᱼᱟ᱾ ᱟᱨ ᱱᱚᱛᱮ ᱱᱚᱝᱠᱟ ᱟᱨᱟᱜ ᱟᱨᱟᱜ ᱞᱟᱭᱤᱴ ᱠᱚ ᱞᱟᱜᱟᱣ ᱟᱠᱟᱫ, ᱵᱟᱦᱟ ᱨᱮᱭᱟᱜ ᱡᱟᱦᱟᱸ ᱚᱱᱟ ᱱᱚᱝᱠᱟ ᱤᱭᱟᱹ ᱯᱮ ᱧᱮᱞᱮᱫ ᱛᱟᱦᱮᱸᱫ ᱥᱮ, ᱯᱟᱠᱩᱲᱟ ᱛᱮᱫ ᱚᱱᱟ᱾ ᱛᱚ ᱱᱚᱛᱮ ᱯᱮ ᱧᱮᱞᱮᱫ ᱠᱚᱣᱟ ᱟᱹᱰᱤ ᱰᱷᱮᱨ ᱦᱚᱲ ᱢᱮᱱᱟᱜ ᱠᱚᱣᱟ᱾ ᱟᱨ ᱱᱚᱛᱮ ᱧᱮᱞ ᱯᱮ ᱥᱤᱴᱤ ᱨᱮᱭᱟᱜ ᱵᱷᱤᱭᱩ, ᱱᱚᱣᱟ ᱫᱚ ᱯᱩᱨᱟᱹ ᱥᱤᱴᱤ ᱨᱮᱭᱟᱜ ᱤᱯᱤᱞ ᱞᱮᱠᱟ ᱡᱚᱛᱚ ᱧᱮᱞᱚᱜ ᱠᱟᱱᱟ᱾ ᱟᱨ ᱱᱚᱰᱮ ᱧᱮᱞ ᱯᱮ, ᱱᱚᱰᱮ ᱠᱤᱪᱷᱤ ᱜᱟᱱ, ᱱᱚᱰᱮ ᱫᱚ ᱪᱟᱸᱫᱚ ᱢᱟᱢᱚ ᱢᱮᱱᱟᱭᱟ᱾ ᱛᱚ ᱱᱚᱝᱠᱟ ᱠᱤᱪᱷᱩ ᱥᱤᱴᱤ ᱨᱮᱭᱟᱜ ᱟᱨᱟᱣᱩᱱᱰ ᱵᱷᱤᱭᱩ ᱢᱮᱱᱟᱜᱼᱟ, ᱟᱹᱰᱤ ᱱᱟᱯᱟᱭ᱾ ᱟᱨ ᱱᱩᱭ ᱯᱩᱭᱞᱩ ᱫᱷᱟᱣ ᱩᱱᱟᱹᱜ ᱪᱚᱴ ᱮ ᱦᱮᱡ ᱟᱠᱟᱱᱟ, ᱚᱞᱢᱳᱥᱴ 351 ᱯᱷᱞᱳᱨ, ᱛᱚ 51 ᱢᱤᱴᱟᱨ᱾ ᱛᱚ ᱪᱮᱫ ᱞᱮᱠᱟᱢ ᱵᱩᱡᱷᱟᱹᱣᱮᱫᱼᱟ? ᱱᱟᱯᱟᱭ ᱜᱮ ᱵᱩᱡᱷᱟᱹᱣᱮᱫ ᱟᱹᱧ᱾ ᱱᱟᱯᱟᱭ ᱜᱮ? ᱟᱢᱟᱜ ᱩᱱᱟᱹᱜ ᱜᱟᱱ ᱠᱮᱥ ᱥᱠᱟᱭᱰᱮᱠ ᱨᱮ ᱫᱮᱡ ᱟᱠᱟᱱᱟᱢ᱾ ᱦᱮᱸ᱾ ᱟᱢᱟᱜ ᱮᱠᱥᱯᱤᱨᱤᱭᱮᱱᱥ ᱫᱚ ᱱᱚᱣᱟ ᱫᱚ ᱪᱮᱫ ᱦᱚᱸ ᱵᱟᱝ᱾ ᱚ᱾ ᱦᱳᱭ᱾ ᱛᱚ ᱱᱩᱭ ᱵᱟᱭ ᱦᱮᱡ ᱞᱮᱱᱟ ᱛᱤᱥ ᱦᱚᱸ ᱩᱱᱟᱹᱜ ᱪᱚᱴ ᱥᱮ ᱩᱱᱟᱹᱜ ᱥᱤᱴᱤ ᱵᱷᱤᱭᱩ ᱧᱮᱞ ᱠᱚᱭᱟ᱾ ᱭᱮᱥ᱾ ᱳᱠᱮ, ᱳᱠᱮ᱾ ᱛᱚ ᱚᱱᱟ ᱠᱷᱟᱹᱛᱤᱨ ᱞᱤᱧ ᱦᱮᱡ ᱮᱱᱟ᱾ ᱛᱚ ᱱᱚᱰᱮ ᱧᱮᱞ ᱯᱮ, ᱱᱚᱝᱠᱟ ᱠᱤᱪᱷᱩ ᱵᱷᱤᱭᱩ ᱢᱮᱱᱟᱜᱼᱟ ᱱᱚᱛᱮ ᱨᱮ, ᱥᱤᱴᱤ ᱨᱮᱭᱟᱜ ᱵᱷᱤᱭᱩ᱾ ᱛᱚ ᱮᱱᱛᱮ ᱨᱮᱦᱚᱸ ᱴᱷᱤᱠ ᱜᱮᱭᱟ, ᱱᱩᱭ ᱵᱟᱠᱷᱨᱟ ᱫᱚ ᱱᱚᱣᱟ ᱜᱮ ᱥᱟᱨᱯᱨᱟᱭᱤᱡᱽ, ᱱᱩᱭ ᱵᱟᱠᱷᱨᱟ ᱫᱚ ᱮᱠᱪᱩᱭᱮᱞᱤ ᱥᱤᱴᱤ ᱵᱷᱤᱭᱩ ᱱᱚᱝᱠᱟ ᱧᱮᱞ᱾ ᱛᱚ ᱱᱚᱛᱮ ᱨᱮᱦᱚᱸ ᱢᱟᱨᱟᱝ ᱢᱟᱨᱟᱝ ᱵᱤᱞᱰᱤᱝ ᱢᱮᱱᱟᱜ ᱜᱮᱭᱟ, ᱟᱹᱰᱤ ᱱᱟᱯᱟᱭ, ᱢᱮᱱᱠᱷᱟᱱ ᱱᱟᱯᱟᱭ ᱜᱮ ᱧᱮᱞᱚᱜ ᱠᱟᱱᱟ ᱧᱤᱫᱟᱹ ᱨᱮ᱾ ᱟᱨ ᱱᱚᱰᱮ ᱢᱤᱫᱴᱟᱝ ᱞᱮᱠ ᱢᱮᱱᱟᱜᱼᱟ᱾ ᱛᱚ ᱫᱮᱞᱟ ᱢᱚᱱ, ᱟᱨ ᱠᱤᱪᱷᱩ ᱥᱚᱢᱚᱭ ᱱᱚᱰᱮ ᱵᱚᱱ ᱛᱟᱦᱮᱱᱟ ᱱᱟᱦᱟᱜ, ᱟᱨ ᱠᱤᱪᱷᱩ ᱥᱚᱢᱚᱭ ᱱᱚᱰᱮ ᱵᱚᱱ ᱛᱟᱦᱮᱱᱟ ᱱᱟᱦᱟᱜ, ᱧᱮᱞ ᱵᱟᱲᱟ ᱧᱚᱜᱟ ᱵᱚᱱ, ᱵᱷᱤᱭᱩ ᱵᱚᱱ ᱮᱱᱡᱚᱭ ᱧᱚᱜᱟ᱾ ᱛᱟᱯᱚᱨᱮ ᱱᱟᱦᱟᱜ ᱵᱚᱱ ᱧᱮᱞᱟ ᱱᱟᱦᱟᱜ, ᱴᱨᱟᱭᱟ ᱱᱟᱦᱟᱜ ᱵᱚᱱ ᱨᱩᱣᱟᱹᱲ ᱵᱟᱠᱷᱨᱟ᱾ ᱛᱚ ᱧᱮᱞ ᱯᱮ, ᱱᱚᱝᱠᱟ ᱠᱤᱪᱷᱩ ᱵᱷᱤᱭᱩ ᱢᱮᱱᱟᱜᱼᱟ ᱥᱤᱴᱤ ᱨᱮᱭᱟᱜ᱾ ସେପଟେ ପାଣି ମଝିରେ ଜାହାଜ ଯାଉଥିବା ଜାହାଜ ଗୁଡ଼ା ବି ଦେଖାଯାଉଛି। ବହୁତ ଦୂର ଦୂରରେ ଜାହାଜ ଅଛି, ସେଗୁଡ଼ା ବି ଦେଖାଯାଉଛି। ଆଉ ପୁରା ବିଲ୍ଡିଂ ଅଛି। ᱞᱳᱴᱟᱥ ᱴᱟᱣᱟᱨ ᱫᱚ South Asia is tallest tower ᱠᱚ ᱢᱮᱛᱟᱜᱟᱜ ᱠᱟᱱᱟ, ᱥᱟᱣᱩᱛᱷ ᱮᱥᱤᱭᱟ ᱨᱮᱭᱟᱜ ᱴᱚᱞᱮᱥᱴ ᱴᱟᱣᱟᱨ, ᱥᱟᱣᱩᱛᱷ ᱤᱥᱴ ᱮᱥᱤᱭᱟ ᱫᱚ ᱵᱟᱝᱟ᱾ ᱛᱚ ᱱᱚᱣᱟ ᱨᱮᱭᱟᱜ ᱦᱟᱭᱤᱴ ᱢᱮᱱᱟᱜᱼᱟ 356 ᱢᱤᱴᱟᱨ ᱟᱨ 11, ᱢᱟᱱᱮ 1160 ᱯᱷᱩᱴ ᱜᱟᱱ ᱦᱩᱭᱩᱜᱼᱟ᱾ ᱛᱚ ᱱᱚᱣᱟ ᱫᱚ ᱞᱚᱵᱤ ᱮᱨᱤᱭᱟ ᱠᱟᱱᱟ ᱟᱨ ᱜᱤᱫᱽᱨᱟᱹ ᱟᱹᱰᱤ ᱯᱚᱦᱚ ᱠᱚ ᱨᱟᱜᱮᱜᱼᱟ᱾ ᱯᱩᱨᱟᱹ ᱚᱱᱟ ᱪᱚᱴ ᱞᱤᱧ ᱥᱮᱱ ᱞᱮᱱᱟ, ᱛᱚ ᱚᱸᱰᱮ ᱠᱷᱚᱱ ᱨᱩᱣᱟᱹᱲ ᱠᱟᱛᱮ ᱞᱤᱧ ᱦᱮᱡ ᱮᱱᱟ᱾ ᱛᱚ ᱟᱹᱰᱤ ᱪᱚᱨᱚᱠ, ᱧᱤᱫᱟᱹ ᱦᱚᱸ ᱞᱟᱭᱤᱴ ᱡᱩᱞ ᱯᱚᱨᱮ ᱟᱹᱰᱤ ᱪᱚᱨᱚᱠ ᱧᱮᱞᱚᱜ ᱠᱟᱱᱟ, ᱦᱚᱱᱩᱢᱟᱱ ᱜᱚᱫᱟ ᱞᱮᱠᱟ᱾ ᱵᱟᱴ ᱟᱹᱰᱤ ᱱᱟᱯᱟᱭ ᱛᱟᱦᱮᱸ ᱞᱮᱱᱟ᱾ ᱪᱚᱴ ᱠᱷᱚᱱ ᱨᱩᱣᱟᱹᱲ ᱮᱱᱟᱞᱤᱧ, ᱧᱤᱫᱟᱹ ᱟᱹᱰᱤ ᱦᱟᱭᱤᱴ ᱜᱮᱭᱟ, ᱠᱤᱱᱛᱩ ᱧᱮᱞ ᱜᱮ ᱥᱩᱨ ᱨᱮ ᱧᱮᱞᱚᱜ ᱠᱟᱱᱟ᱾ ᱛᱚ ᱱᱤᱛᱚᱜ ᱱᱟᱦᱟᱜ ᱱᱚᱝᱠᱟ ᱢᱮᱱᱟᱜᱼᱟ ᱠᱤ ᱯᱞᱟᱱ, ᱟᱨ ᱱᱚᱰᱮ ᱱᱚᱝᱠᱟ ᱢᱮᱱᱟᱜᱼᱟ ᱠᱤ ᱧᱤᱫᱟᱹ 8 ᱵᱟᱡᱮ ᱠᱚ ᱥᱮᱫ ᱜᱮ, 7-8 ᱵᱟᱡᱮ ᱠᱚ ᱥᱮᱫ ᱜᱮ ᱡᱚᱛᱚᱣᱟᱜ ᱵᱚᱱᱫ ᱠᱟᱛᱮ ᱡᱚᱛᱚ ᱦᱚᱲ ᱠᱚ ᱥᱮᱱᱚᱜ ᱠᱟᱱᱟ᱾ ᱧᱮᱞ ᱯᱮ ᱛᱤᱱᱟᱹᱜ ᱯᱷᱟᱸᱠᱟ ᱪᱟᱵᱟᱭᱮᱱᱟ᱾ ᱱᱚᱝᱠᱟ ᱜᱮ ᱧᱤᱫᱟᱹ 11 ᱵᱟᱡᱟᱜ ᱠᱟᱱᱟ ᱚᱱᱠᱟ, ᱵᱟᱴ ᱱᱚᱰᱮ ᱯᱩᱨᱟᱹ ᱯᱷᱟᱸᱠᱟ ᱪᱟᱵᱟᱜᱼᱟ᱾ ᱟᱨ ᱨᱮᱥᱴᱩᱨᱮᱱᱴ ᱠᱚᱦᱚᱸ ᱟᱹᱰᱤ ᱞᱚᱜᱚᱱ ᱵᱚᱱᱫᱚᱜᱼᱟ ᱱᱟᱦᱟᱜ, ᱢᱟᱱᱮ ᱤᱱᱟᱹ 8, 9, 10 ᱵᱟᱡᱮ ᱠᱚ ᱥᱮᱫ ᱜᱮ ᱡᱚᱛᱚ ᱯᱩᱨᱟᱹ ᱠᱷᱟᱹᱞᱤ ᱪᱟᱵᱟᱜᱼᱟ᱾ ᱛᱚ ᱚᱱᱟ ᱢᱮᱠ ᱥᱤᱭᱳᱨ ᱠᱟᱜ ᱯᱮ ᱡᱟᱦᱟᱸ ᱛᱤᱥ ᱫᱷᱚᱨᱚ ᱯᱮ ᱥᱨᱤᱞᱚᱝᱠᱟ ᱯᱮ ᱦᱤᱡᱩᱜ ᱠᱟᱱᱟ, ᱯᱩᱨᱟᱹ ᱟᱬᱜᱟᱛ ᱫᱷᱟᱨᱟ ᱨᱮ ᱡᱚᱢ ᱵᱟᱲᱟ ᱠᱟᱛᱮ ᱟᱨᱦᱚᱸ ᱨᱩᱣᱟᱹᱲ ᱯᱮ᱾ ᱟᱹᱞᱤᱧ ᱦᱚᱸ ᱱᱤᱛᱚᱜ ᱫᱟᱠᱟ ᱪᱮᱫ ᱠᱚ ᱧᱮᱞᱟ᱾ ᱱᱚᱰᱮ ᱮᱠᱪᱩᱭᱮᱞᱤ ᱟᱵᱚ ᱤᱱᱰᱤᱭᱟ ᱞᱮᱠᱟ ᱜᱮ ᱢᱮᱱ ᱠᱳᱨᱥ ᱨᱮ ᱫᱟᱠᱟ ᱧᱟᱢᱚᱜᱼᱟ, ᱟᱨ ᱫᱟᱹᱞ ᱧᱟᱢᱚᱜᱼᱟ, ᱟᱨ ᱤᱭᱟᱹ ᱠᱚ ᱧᱟᱢᱚᱜ ᱜᱮᱭᱟ, ᱟᱨ ᱟᱨᱟᱜ ᱫᱟᱠᱟ ᱦᱚᱸ ᱧᱟᱢᱚᱜᱼᱟ᱾ ᱱᱚᱰᱮ ᱫᱟᱠᱟ ᱜᱮᱠᱚ ᱡᱚᱢᱟ, ᱟᱨ ᱱᱚᱰᱮᱱ ᱠᱚ ᱦᱚᱲ ᱛᱤ ᱛᱮᱜᱮ ᱠᱚ ᱡᱚᱢᱟ, ᱤᱱᱰᱤᱭᱟ ᱞᱮᱠᱟ᱾ ᱟᱨ ᱱᱚᱰᱮᱱ ᱠᱚ ᱦᱚᱲᱟᱜ ᱦᱚᱸ ᱠᱚᱱᱥᱮᱯᱴ ᱢᱮᱱᱟᱜᱼᱟ, ᱚᱲᱟᱜ ᱨᱮᱱ ᱡᱟᱦᱟᱸ ᱛᱤᱱᱟᱹᱜ ᱢᱟᱱᱮ ᱡᱟᱦᱟᱸ ᱞᱮᱠᱟ ᱜᱮ ᱡᱟᱶᱟᱭ ᱫᱷᱚᱨᱚ ᱢᱮᱱᱟᱭᱟ, ᱡᱟᱶᱟᱭ ᱢᱟᱲᱟᱝ ᱮ ᱡᱚᱢᱟ, ᱛᱟᱨᱯᱚᱨᱮ ᱵᱟᱹᱦᱩ, ᱚᱱᱠᱟ ᱢᱮᱱᱟᱜᱼᱟ᱾ ᱠᱚᱲᱟ ᱦᱚᱲ ᱠᱚ ᱡᱟᱦᱟᱸ ᱛᱤᱱᱟᱹᱜ ᱢᱟᱱᱮ ᱢᱮᱱᱟᱜ ᱠᱚᱣᱟ ᱢᱮᱞ ᱢᱮᱢᱵᱟᱨ, ᱩᱱᱠᱩ ᱢᱟᱲᱟᱝ ᱠᱚ ᱡᱚᱢᱟ, ᱛᱟᱨᱯᱚᱨᱮ ᱯᱷᱤᱢᱮᱞ ᱠᱚ ᱡᱚᱢᱟ, ᱱᱚᱰᱮᱱᱟᱜ ᱠᱚᱱᱥᱮᱯᱴ ᱢᱮᱱᱟᱜᱼᱟ᱾ ᱛᱚ ᱧᱮᱞᱮᱫᱼᱟ ᱞᱤᱧ ᱪᱮᱫ ᱞᱤᱧ ᱪᱤᱠᱟᱹᱭᱟ ᱱᱟᱦᱟᱜ᱾ ᱪᱚᱞᱚ᱾ ᱮᱠᱪᱩᱭᱮᱞᱤ ᱞᱳᱴᱟᱥ ᱴᱟᱣᱟᱨ ᱠᱷᱚᱱ ᱞᱤᱧ ᱨᱩᱣᱟᱹᱲ ᱮᱱᱟ, ᱡᱟᱦᱟᱸ ᱫᱚ ᱛᱟᱭᱚᱢ ᱥᱮᱫ ᱨᱮ ᱧᱮᱞᱚᱜ ᱠᱟᱱᱟ, ᱟᱹᱰᱤ ᱥᱟᱺᱜᱤᱧ ᱨᱮ ᱢᱮᱱᱟᱜᱼᱟ᱾ ᱛᱚ ᱛᱟᱲᱟᱢ ᱛᱮᱜᱮ ᱞᱤᱧ ᱥᱮᱱ ᱞᱮᱱᱟ, ᱨᱩᱣᱟᱹᱲ ᱡᱚᱠᱷᱚᱱ ᱫᱚ ᱚᱴᱳ ᱛᱮ ᱦᱮᱡ ᱦᱩᱭ ᱮᱱᱟ᱾ ᱛᱚ ᱱᱤᱛᱚᱝ ᱵᱷᱤᱰᱤᱭᱳ ᱱᱚᱰᱮ ᱜᱮ ᱢᱩᱪᱟᱹᱫ ᱦᱩᱭᱩᱜᱼᱟ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱜᱟᱯᱟ ᱫᱚ ᱱᱟᱦᱟᱜ ᱞᱳᱠᱟᱞ ᱢᱟᱨᱠᱮᱴ ᱠᱚ ᱫᱟᱬᱟ ᱵᱟᱲᱟ ᱧᱚᱜ ᱦᱩᱭᱩᱜᱼᱟ, ᱟᱨ ᱨᱚ ᱡᱟᱦᱟᱸ ᱱᱚᱰᱮ ᱡᱚᱢ ᱧᱩ ᱠᱚ ᱪᱮᱫ ᱠᱚᱠᱚ ᱡᱚᱢ ᱧᱩᱭᱟ, ᱱᱚᱰᱮᱱ ᱠᱚ ᱦᱚᱲ ᱥᱟᱞᱟᱜ ᱠᱚ ᱜᱟᱞᱢᱟᱨᱟᱣ ᱧᱚᱜ ᱦᱩᱭᱩᱜᱼᱟ ᱱᱟᱦᱟᱜ, ᱞᱳᱠᱟᱞ ᱦᱚᱲ ᱠᱚ ᱥᱟᱞᱟᱜ, ᱥᱨᱤᱞᱚᱝᱠᱟᱱ ᱦᱚᱲ ᱠᱚ ᱥᱟᱞᱟᱜ᱾ ᱛᱚ ᱪᱚᱞᱚ, ᱧᱟᱯᱟᱢ ᱱᱮᱠᱥᱴ ᱵᱷᱤᱰᱤᱭᱳ ᱨᱮ᱾ ᱡᱚᱦᱟᱨ ᱜᱮ, ᱦᱤᱨᱞᱟᱹ ᱢᱟᱨᱟᱝ ᱵᱩᱨᱩ᱾